ᱚᱠᱟᱛᱮᱢ ᱪᱟᱞᱟᱜ ᱠᱟᱱᱟ ᱢᱟ? ᱡᱚᱭ᱾ ᱪᱮᱫ ᱞᱮᱠᱟᱢ ᱢᱮᱱᱟ? ᱱᱚᱝᱠᱟ ᱡᱚᱭ, ᱡᱚᱭ᱾ ᱡᱚᱭ ᱠᱤᱱ ᱪᱟᱞᱟᱜ ᱞᱟᱹᱜᱤᱫ, ᱟᱨ ᱵᱤᱴᱤ ᱫᱚ ᱩᱱᱤ ᱚᱱᱛᱮ ᱨᱮ ᱫᱟᱠᱟᱭ ᱡᱚᱢ ᱩᱴᱷᱟᱹᱣ ᱠᱟᱱ ᱛᱮ ᱫᱚᱛᱚ ᱠᱚ ᱯᱮᱱᱴ ᱠᱚᱭ ᱦᱚᱨᱚᱜᱚᱜ ᱠᱟᱱᱟ᱾ स्वाधीनता दिवस की, स्वाधीन भारत की, भारत माता की, महात्मा गांधी की। ᱡᱚᱦᱟᱨ ᱜᱮ ᱥᱟᱱᱟᱢ ᱠᱚ, ᱟᱨ ᱢᱤᱫᱴᱟᱝ ᱛᱮᱦᱮᱧᱟᱜ ᱱᱟᱣᱟ ᱵᱷᱤᱰᱤᱭᱳ ᱨᱮ᱾ ᱟᱨ ᱛᱮᱦᱮᱧ ᱫᱚ ᱚᱜᱚᱥᱴ 15 ᱛᱟᱹᱨᱤᱠᱷ ᱠᱟᱱᱟ᱾ ᱟᱨ ᱱᱩᱜᱼᱩᱭ ᱱᱚᱛᱮ ᱛᱟᱨᱮ ᱫᱟᱹᱲᱦᱤᱭᱟᱹᱭ ᱦᱩᱭᱩᱜ ᱠᱟᱱ ᱛᱟᱞᱮᱭᱟ᱾ ᱱᱩᱜᱼᱩᱭ ᱡᱚᱭ ᱠᱤᱱ ᱪᱟᱞᱟᱜ ᱞᱟᱹᱜᱤᱫ, ᱟᱨ ᱵᱤᱴᱤ ᱫᱚ ᱩᱱᱤ ᱚᱱᱛᱮ ᱨᱮ ᱫᱟᱠᱟᱭ ᱡᱚᱢ ᱩᱴᱷᱟᱹᱣ ᱠᱟᱱ ᱛᱮ ᱫᱚᱛᱚ ᱠᱚ ᱯᱮᱱᱴ ᱠᱚᱭ ᱦᱚᱨᱚᱜᱚᱜ ᱠᱟᱱᱟ᱾ ᱞᱚᱜᱚᱱ ᱦᱚᱨᱚᱜᱚᱜ ᱢᱮ ᱢᱟ᱾ ᱟᱨ ᱡᱚᱭ ᱠᱚᱠᱤᱱ ᱚᱱᱟ ᱯᱚᱛᱠᱟ ᱠᱚᱠᱤᱱ ᱛᱮᱭᱟᱨ ᱠᱮᱜᱼᱟ, ᱱᱚᱝ ᱵᱟᱞᱮ ᱫᱮᱠᱷᱟᱣᱟᱫ ᱯᱮᱭᱟ, ᱟᱫᱚ ᱱᱚᱜᱼᱚᱭ ᱱᱤᱛᱚᱜ ᱨᱮᱦᱚᱸ ᱞᱮ ᱫᱮᱠᱷᱟᱣ ᱟᱯᱮ ᱠᱟᱱᱟ᱾ ᱱᱚᱜᱼᱚᱭ ᱟᱹᱰᱤ ᱡᱷᱟᱹᱞ ᱱᱚᱜᱼᱚᱭ ᱛᱮᱦᱮᱧᱟᱜ ᱠᱤᱱ ᱡᱚᱭᱟ ᱵᱤᱴᱤ ᱛᱤᱠᱤᱱ, ᱢᱟᱨᱟᱝᱤᱡ ᱵᱤᱴᱤ ᱟᱨ ᱦᱩᱰᱤᱧ ᱵᱤᱴᱤ᱾ ᱢᱟᱫ ᱠᱚᱨᱮᱱᱟᱜ ᱮ ᱛᱮᱭᱟᱨ ᱠᱮᱜᱼᱟ, ᱱᱚᱣᱟ ᱵᱟᱞᱮ ᱫᱮᱠᱷᱟᱣᱟᱫ ᱯᱮᱭᱟ᱾ ᱞᱚᱜᱚᱱ ᱥᱟᱡᱟᱣ ᱜᱚᱫᱚᱜ ᱢᱮ᱾ ᱦᱳᱭ, ᱟᱫᱚ ᱵᱟᱝ ᱴᱷᱤᱠ ᱵᱟᱝ ᱧᱮᱞᱤᱧ ᱠᱟᱱᱟ᱾ ᱚᱠᱟᱛᱮᱢ ᱪᱟᱞᱟᱜ ᱠᱟᱱᱟ ᱢᱟ? ᱡᱚᱭ᱾ ᱪᱮᱫ ᱞᱮᱠᱟᱢ ᱢᱮᱱᱟ? ᱱᱚᱝᱠᱟ ᱡᱚᱭ, ᱡᱚᱭ᱾ ᱚᱱᱠᱟᱢ ᱢᱮᱱᱟ? ᱪᱮᱫ ᱞᱮᱠᱟᱢ ᱢᱮᱱᱟ? ᱟᱜᱚᱥᱴ 15 ᱠᱤ ᱡᱚᱭ, ᱚᱱᱠᱟ ᱵᱟ? ᱥᱟᱫᱷᱤᱱᱚᱛᱟ ᱫᱤᱵᱚᱥ ᱠᱤ ᱥᱮ ᱪᱮᱫ ᱭᱟ? ᱵᱟ, ᱚᱱᱠᱟ ᱜᱮᱠᱚ ᱢᱮᱱᱟ ᱥᱮ? ᱞᱚᱜᱚᱱ ᱦᱚᱭᱚ ᱦᱩᱭᱩᱜ ᱢᱮ ᱫᱟᱹᱲᱦᱤᱭᱟᱹ᱾ ᱦᱤᱨᱳ ᱫᱷᱟᱨᱟᱭ ᱦᱚᱭᱚᱜ ᱠᱟᱱ ᱛᱟᱞᱮᱭᱟ ᱪᱮᱛᱟ᱾ ᱚᱠᱟᱭ ᱦᱚᱭᱚᱜ ᱠᱟᱱᱟ ᱧᱮᱞᱮ ᱢᱮ᱾ ᱥᱠᱩᱞ ᱠᱤᱱ ᱥᱮᱱ ᱞᱮᱱᱠᱷᱟᱱ ᱱᱟᱜ ᱠᱤᱱ ᱧᱮᱞ ᱦᱚᱪᱚ ᱯᱮᱭᱟ᱾ ᱛᱟᱵᱚ ᱤᱧ ᱢᱟ ᱠᱟᱹᱢᱤ ᱱᱟᱜ ᱤᱧ ᱪᱟᱞᱟᱜ ᱛᱟᱵᱚᱱᱟ᱾ ᱟᱹᱠᱤᱱ ᱠᱤᱱ ᱪᱟᱞᱟᱜ ᱠᱟᱱ ᱛᱟᱵᱚᱱᱟ ᱡᱚᱭ, ᱢᱟᱨᱟᱝᱤᱡ ᱵᱤᱴᱤ ᱴᱷᱮᱱ ᱦᱳᱥᱴᱮᱞ᱾ ଜୟ, ଜୟ, ଜୟ। ସାର୍, ଶୁଭା ଯାଉଛି? ᱥᱟᱫᱷᱤᱱᱚᱛᱟ ᱫᱤᱵᱚᱥ ᱠᱤ ᱡᱚᱭ! ᱥᱟᱫᱷᱤᱱᱚᱛᱟ ᱫᱤᱵᱚᱥ ᱠᱤ ᱡᱚᱭ! ᱥᱟᱫᱷᱤᱱ ᱵᱷᱟᱨᱚᱛ ᱠᱤ ᱡᱚᱭ! ᱥᱟᱫᱷᱤᱱᱚᱛᱟ ᱵᱷᱟᱨᱚᱛ ᱠᱤ ᱡᱚᱭ! ᱵᱷᱟᱨᱚᱛ ᱢᱟᱛᱟ ᱠᱤ ᱡᱚᱭ! ᱵᱷᱟᱨᱚᱛ ᱢᱟᱛᱟ ᱠᱤ ᱡᱚᱭ! ᱢᱚᱦᱟᱛᱢᱟ ᱜᱟᱱᱫᱷᱤ ᱠᱤ ᱡᱚᱭ! ᱢᱚᱦᱟᱛᱢᱟ ᱜᱟᱱᱫᱷᱤ ᱠᱤ ᱡᱚᱭ! ᱚᱜᱚᱥᱴ 15 ᱠᱤ ᱡᱚᱭ! ᱚᱜᱚᱥᱴ 15 ᱠᱤ ᱡᱚᱭ! ᱱᱮᱛᱟᱡᱤ ᱥᱩᱵᱷᱟᱥ ᱪᱚᱱᱫᱨᱚ ᱵᱳᱥ ᱠᱤ ᱡᱚᱭ! ᱱᱮᱛᱟᱡᱤ ᱥᱩᱵᱷᱟᱥ ᱪᱚᱱᱫᱨᱚ ᱵᱳᱥ ᱠᱤ ᱡᱚᱭ! ᱱᱮᱛᱟᱡᱤ ᱥᱩᱵᱷᱟᱥ ᱪᱚᱱᱫᱨᱚ ᱵᱳᱥ ᱠᱤ ᱡᱚᱭ! ᱯᱚᱱᱰᱤᱛ ᱡᱚᱣᱟᱦᱚᱨᱞᱟᱞ ᱱᱮᱦᱨᱩ ᱠᱤ ᱡᱚᱭ! ᱯᱚᱱᱰᱤᱛ ᱡᱚᱣᱟᱦᱚᱨᱞᱟᱞ ᱱᱮᱦᱨᱩ ᱠᱤ ᱡᱚᱭ! ᱯᱚᱱᱰᱤᱛ ᱡᱚᱣᱟᱦᱚᱨᱞᱟᱞ ᱱᱮᱦᱨᱩ ᱠᱤ ᱡᱚᱭ! ᱞᱟᱞ ᱵᱟᱦᱟᱫᱩᱨ ᱥᱟᱥᱛᱨᱤ ᱠᱤ ᱡᱚᱭ! ᱞᱟᱞ ᱵᱟᱦᱟᱫᱩᱨ ᱥᱟᱥᱛᱨᱤ ᱠᱤ ᱡᱚᱭ! ᱞᱟᱞ ᱵᱟᱦᱟᱫᱩᱨ ᱥᱟᱥᱛᱨᱤ ᱠᱤ ᱡᱚᱭ! ᱵᱚᱱᱫᱮ ᱢᱟᱛᱚᱨᱚᱢ! ᱵᱚᱱᱫᱮ ᱢᱟᱛᱚᱨᱚᱢ! ᱡᱷᱟᱱᱰᱟ ᱩᱪᱟ! ᱡᱷᱟᱱᱰᱟ ᱩᱪᱟ! ᱡᱚᱭ, ᱡᱚᱭ ᱡᱚᱣᱟᱱ! ᱡᱚᱭ ᱠᱤᱥᱟᱱ! ᱡᱚᱭ ᱡᱚᱣᱟᱱ! ᱡᱚᱭ ᱠᱤᱥᱟᱱ! ᱤᱱᱠᱤᱞᱟᱵ! ᱡᱤᱱᱫᱟᱵᱟᱫ! ᱤᱱᱠᱤᱞᱟᱵ! ᱡᱤᱱᱫᱟᱵᱟᱫ! ᱤᱱᱠᱤᱞᱟᱵ! ᱡᱤᱱᱫᱟᱵᱟᱫ! ᱚᱱᱟ ᱞᱮᱠᱟᱜᱮ ᱛᱟᱵᱚᱱ ᱱᱮᱥ ᱦᱚᱸ ᱟᱹᱰᱤ ᱫᱷᱩᱢᱫᱷᱟᱢ ᱨᱮ ᱱᱚᱣᱟ ᱚᱜᱚᱥᱴ 15 ᱢᱟᱱᱟᱣ ᱦᱩᱭᱱᱟ᱾ ᱟᱨ ᱱᱮᱥᱚᱜ ᱫᱚ ᱱᱟᱦᱟᱜ ᱱᱚᱣᱟ ᱚᱜᱚᱥᱴ 15, 2024 ᱨᱮᱫᱚ ᱱᱟᱦᱟᱜ ᱜᱩᱨᱩᱵᱟᱨ ᱫᱤᱱ ᱨᱮ ᱛᱟᱵᱚ ᱯᱟᱲᱟᱣᱮᱱᱟ᱾ ᱟᱨ ᱦᱤᱡᱩᱜ ᱠᱟᱱ ᱥᱮᱨᱢᱟ 2025 ᱨᱮ ᱛᱤᱱᱟᱹᱜ, ᱚᱠᱟ ᱫᱤᱱ ᱨᱮ ᱯᱟᱲᱟᱜᱼᱟ, ᱚᱱᱟ ᱦᱚᱸ ᱱᱟᱦᱟᱜ ᱵᱟᱝ ᱞᱟᱹᱭᱚᱜᱚᱜᱼᱟ᱾ ᱟᱨ ᱱᱚᱣᱟ ᱚᱜᱚᱥᱴ 15 ᱵᱟᱨᱮᱛᱮ ᱚᱠᱚᱭ ᱱᱟᱦᱟᱜ ᱪᱮᱫ ᱞᱮᱠᱟ ᱱᱟᱦᱟᱜ ᱠᱚ ᱞᱟᱹᱭ ᱟᱠᱟᱫ ᱯᱮᱭᱟ, ᱚᱱᱟ ᱦᱚᱸ ᱱᱟᱦᱟᱜ ᱵᱟᱹᱧ ᱞᱟᱹᱭ ᱫᱟᱲᱮᱭᱟᱜᱼᱟ᱾ ᱟᱨ ᱮᱴᱟᱜ ᱤᱭᱩᱴᱩᱵᱟᱨ ᱠᱷᱚᱱᱟᱜ ᱱᱟᱦᱟᱜ ᱯᱮ ᱟᱸᱡᱚᱢ ᱟᱠᱟᱫ ᱠᱟᱛᱮ ᱱᱟᱦᱟᱜ ᱯᱮ ᱵᱟᱲᱟᱭ ᱟᱠᱟᱫ ᱜᱮᱭᱟ ᱯᱟᱞᱮᱱ, ᱟᱨ ᱪᱮᱫ ᱤᱧ ᱞᱟᱹᱭᱟ᱾ ᱟᱨ ᱱᱚᱣᱟ 2024 ᱥᱩᱫᱷᱟᱹ ᱛᱮ ᱱᱟᱦᱟᱜ 78 ᱵᱚᱨᱥᱚ ᱯᱩᱨᱟᱹᱣᱱᱟ ᱥᱟᱫᱷᱤᱱᱚᱛᱟ ᱫᱤᱵᱚᱥ ᱱᱟᱦᱟᱜ ᱦᱩᱭᱱᱟ, ᱡᱟᱦᱟᱸ ᱠᱤ ᱤᱱᱰᱤᱯᱮᱱᱰᱮᱱᱥ ᱱᱟᱦᱟᱜ ᱵᱚ ᱢᱮᱱᱟᱭᱮᱫᱼᱟ᱾ ᱟᱨ ᱱᱚᱝᱠᱟ ᱜᱮ ᱛᱟᱵᱚ ᱥᱠᱩᱞ ᱥᱮᱫ ᱪᱟᱞᱟᱣ ᱞᱮᱱᱟ ᱛᱟᱦᱮᱸᱫ, ᱟᱨ ᱥᱠᱩᱞ ᱜᱤᱫᱽᱨᱟᱹ ᱥᱟᱞᱟᱜ ᱜᱮ ᱱᱚᱣᱟ ᱥᱟᱫᱷᱤᱱᱚᱛᱟ ᱫᱤᱵᱚᱥ ᱫᱚ ᱱᱟᱦᱟᱜ ᱢᱟᱱᱟᱣ ᱦᱩᱭᱱᱟ᱾ ᱟᱨ ᱱᱚᱣᱟ ᱥᱟᱫᱷᱤᱱᱚᱛᱟ ᱵᱟᱨᱮᱛᱮ ᱢᱟ ᱱᱟᱦᱟᱜ ᱵᱚ ᱵᱟᱲᱟᱭ ᱟᱠᱟᱫ ᱜᱮ, ᱟᱨ ᱱᱚᱣᱟ ᱠᱷᱚᱱᱟᱜ ᱟᱨ ᱵᱟᱹᱲᱛᱤ ᱪᱮᱫ ᱤᱧ ᱞᱟᱹᱭ ᱟᱵᱚᱱᱟ ᱦᱟᱸᱜ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱞᱮᱱᱟ᱾ ᱟᱨ ᱱᱚᱣᱟ ᱵᱷᱤᱰᱤᱭᱳ ᱱᱟᱦᱟᱜ ᱪᱮᱫ ᱞᱮᱠᱟ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱵᱚ ᱞᱟᱹᱭᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨᱦᱚᱸ ᱱᱚᱝᱠᱟ ᱜᱮ ᱧᱟᱯᱟᱢ ᱟᱵᱚᱱ ᱦᱟᱸᱜ ᱫᱚᱥᱟᱨ ᱵᱷᱤᱰᱤᱭᱳ ᱨᱮ᱾ ᱢᱟ ᱛᱚᱵᱮ ᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾